ᱱᱚᱛᱮ ᱦᱤᱡᱩᱜ ᱢᱮ᱾ ᱦᱤᱡᱩᱜ ᱢᱮ᱾ ᱱᱚᱛᱮ ᱢᱮ, ᱪᱮᱛᱟᱱ᱾ ᱱᱚᱛᱮ ᱢᱮ ᱥᱮ, ᱪᱮᱛᱟᱱ ᱥᱮᱫ᱾ ᱱᱩᱭ ᱜᱤᱫᱽᱨᱟᱹᱣᱟᱜ ᱦᱟᱞ ᱫᱩᱠ ᱪᱮᱫ ᱞᱮᱠᱟ ᱵᱤᱱ ᱪᱚᱲᱟᱜ ᱠᱟᱱᱟ, ᱠᱟᱹᱴᱤᱡ ᱞᱟᱹᱭ ᱵᱤᱱ᱾ ᱚᱱᱮ ᱚᱱᱠᱟ ᱜᱮᱞᱤᱧ ᱪᱚᱲᱟᱜ ᱠᱟᱱᱟ, ᱟᱫᱚ ᱵᱟᱹᱜᱤ ᱦᱚᱴᱚ ᱠᱟᱛᱮ ᱜᱚᱴᱟ ᱞᱤᱧ ᱫᱟᱬᱟᱱ ᱠᱟᱱᱟ᱾ ᱟᱡ ᱵᱟᱵᱟ ᱫᱟᱞᱤᱧ ᱡᱚᱠᱷᱟᱡ ᱫᱚᱧ ᱵᱟᱹᱜᱤ ᱦᱚᱴᱚ ᱟᱭ᱾ ᱟᱡ ᱵᱟᱵᱟᱭ ᱫᱟᱞ ᱵᱤᱱᱟ? ᱦᱳᱭ᱾ ᱪᱮᱫ ᱞᱟᱹᱜᱤᱫ ᱮ ᱫᱟᱞ ᱵᱤᱱᱟ? ᱧᱩ ᱠᱚᱜᱮ ᱵᱟᱭ ᱠᱩᱲᱟᱹᱜᱼᱟ, ᱡᱚᱢ ᱠᱚ ᱵᱟᱭ ᱠᱩᱲᱟᱹᱜᱼᱟ᱾ ᱟᱡ ᱫᱚ ᱡᱤᱞ ᱜᱮ ᱧᱟᱢᱟᱭ, ᱫᱤᱱ ᱜᱮ ᱩᱠᱩ ᱜᱮ ᱧᱟᱢᱟᱭ᱾ ᱚᱠᱟᱨᱮ ᱧᱟᱢᱟᱭ? ᱟᱪᱪᱷᱟ, ᱱᱩᱭ ᱜᱤᱫᱽᱨᱟᱹ ᱪᱮᱫ ᱞᱮᱠᱟ ᱨᱮᱵᱤᱱ ᱟᱹᱥᱩᱞᱮ ᱠᱟᱱᱟ, ᱞᱟᱹᱭ ᱵᱤᱱ? ᱱᱚᱝᱠᱟ ᱠᱟᱹᱢᱤ ᱠᱟᱛᱮ ᱜᱮ ᱥᱟᱠᱟᱢ ᱠᱚᱧ ᱦᱮᱡ ᱵᱟᱲᱟᱭᱮᱫᱼᱟ, ᱚᱱᱟ ᱠᱚᱞᱮ ᱡᱚᱢ ᱵᱟᱲᱟᱭᱟ᱾ ᱯᱟᱛᱲᱟ ᱯᱟᱹᱴᱤ ᱠᱟᱛᱮ? ᱯᱟᱛᱲᱟ ᱯᱟᱹᱴᱤ ᱠᱟᱛᱮ᱾ ᱡᱩᱫᱤ ᱯᱟᱛᱲᱟ ᱵᱟᱝ ᱟᱹᱠᱷᱨᱤᱧᱚᱜᱼᱟ, ᱮᱱᱠᱷᱟᱱ? ᱵᱟᱝ ᱟᱹᱠᱷᱨᱤᱧᱚᱜ ᱠᱷᱟᱱ ᱫᱚ ᱛᱷᱤᱨ ᱠᱚᱜᱼᱟ᱾ ᱚᱱᱠᱟ ᱫᱷᱟᱨ ᱩᱫᱷᱟᱹᱨ ᱵᱟᱲᱟᱭᱟᱹᱧ, ᱦᱩᱲᱩ ᱠᱚᱧ ᱠᱚᱭ ᱟᱹᱜᱩ ᱠᱚᱣᱟ᱾ ᱛᱮᱦᱮᱧ ᱯᱟᱛᱲᱟ ᱯᱮ ᱯᱟᱹᱴᱤ ᱫᱚ 100 ᱨᱮ ᱛᱤᱱᱟᱹᱜ ᱫᱟᱢᱚᱜ ᱠᱟᱱᱟ? 100 ᱨᱮ 12 ᱴᱟᱠᱟ᱾ 12 ᱴᱟᱠᱟ᱾ 12 ᱴᱟᱠᱟ ᱞᱮᱠᱟ᱾ ᱟᱡ ᱵᱟᱵᱟ ᱫᱚ ᱪᱮᱫ ᱦᱚᱸ ᱵᱟᱭ ᱠᱟᱹᱢᱤᱭᱟ? ᱪᱮᱫ ᱦᱚᱸ ᱵᱟᱭ ᱠᱟᱹᱢᱤᱭᱟ ᱟᱡ ᱫᱚ᱾ ᱛᱤᱱᱟᱹᱜ ᱦᱚᱲ ᱟᱯᱮ, ᱟᱯᱮ? ᱡᱚᱛᱚ ᱨᱮ? ᱜᱤᱫᱽᱨᱟᱹ ᱢᱚᱬᱮ ᱦᱚᱲ, ᱟᱹᱞᱤᱧ ᱵᱟᱨ ᱦᱚᱲ᱾ ᱟᱹᱵᱤᱱ ᱜᱮᱵᱤᱱ ᱟᱹᱥᱩᱞᱮᱫ ᱠᱚᱣᱟ? ᱦᱳᱭ, ᱡᱚᱛᱚ ᱜᱤᱫᱽᱨᱟᱹ ᱟᱹᱞᱤᱧ᱾ ᱟᱡ ᱫᱚ ᱪᱮᱫ ᱦᱚᱸ ᱵᱟᱝ, ᱟᱹᱞᱤᱧ ᱜᱮ ᱡᱚᱛᱚ᱾ ᱟᱹᱵᱤᱱ ᱜᱮ ᱡᱚᱛᱚ? ᱦᱮᱸ᱾ ᱡᱚᱢᱟᱜ ᱧᱩᱣᱟᱜ ᱢᱮᱱᱟᱜ ᱵᱟᱹᱱᱩᱜ, ᱡᱚᱛᱚᱣᱟᱜ ᱫᱟᱠᱟ ᱩᱛᱩ᱾ ᱪᱟᱣᱞᱮ ᱵᱟᱝ ᱛᱟᱦᱮᱱ ᱠᱷᱟᱱ ᱩᱯᱟᱹᱥ ᱠᱚᱛᱮ ᱦᱚᱸᱯᱮ ᱛᱟᱦᱮᱸ ᱟᱠᱟᱱᱟ? ᱛᱟᱦᱮᱱ ᱜᱮᱭᱟᱢ, ᱟᱫᱚ ᱚᱠᱟᱨᱮᱢ ᱧᱟᱢᱟ? ᱫᱷᱟᱨ ᱩᱫᱷᱟᱹᱨ ᱫᱚ ᱚᱠᱚᱭ ᱫᱤᱱ ᱫᱚ ᱮᱢᱟ? ᱫᱤᱱ ᱚᱠᱚᱭ ᱮᱢᱟᱢᱟ? ᱱᱩᱭ ᱜᱤᱫᱽᱨᱟᱹ ᱱᱚᱝᱠᱟᱭ ᱦᱚᱭᱨᱟᱱ ᱟᱠᱟᱱᱟ, ᱟᱨ ᱛᱤᱱᱟᱹᱝ ᱫᱷᱟᱣ ᱥᱚᱨᱠᱟᱨ ᱵᱤᱱ ᱞᱟᱹᱭᱟᱫ ᱫᱮ ᱛᱟᱦᱮᱸᱫ, ᱥᱚᱨᱯᱚᱧᱪ ᱠᱚ ᱮᱢᱟᱱ ᱠᱚ, ᱛᱤᱱᱟᱹᱝ ᱫᱤᱱ ᱦᱩᱭᱱᱟ ᱵᱤᱱ ᱞᱟᱹᱭᱟᱫ ᱠᱚ ᱛᱟᱦᱮᱸᱫ? ᱰᱷᱮᱨ ᱫᱤᱱ ᱜᱮ ᱦᱩᱭᱱᱟ᱾ ᱱᱩᱭ ᱟᱹᱣᱨᱤ ᱛᱟᱲᱟᱢ ᱠᱷᱚᱱᱮ, ᱦᱚᱧᱦᱟᱨᱤᱧ ᱦᱟᱲᱟᱢ ᱟᱹᱣᱨᱤ ᱜᱩᱡᱩᱜ ᱠᱷᱚᱱ ᱜᱚᱴᱟ ᱞᱮ ᱫᱟᱹᱲ ᱟᱹᱪᱩᱨ ᱮᱱᱟ᱾ ᱩᱱᱤ ᱯᱚᱠᱟ ᱠᱟᱛᱮ ᱟᱡ ᱫᱚᱭ ᱧᱟᱢ ᱠᱮᱜᱼᱟ, ᱱᱩᱭ ᱜᱤᱫᱽᱨᱟᱹ ᱫᱚ ᱵᱟᱭ ᱧᱟᱢ ᱞᱮᱜᱼᱟ᱾ ᱱᱩᱭ ᱜᱤᱫᱽᱨᱟᱹ ᱫᱚ ᱟᱡ ᱠᱷᱚᱱ ᱢᱟᱲᱟᱝ ᱛᱮᱞᱮ ᱯᱚᱠᱟ ᱞᱮᱜᱼᱟ᱾ ᱩᱱᱤ ᱦᱟᱲᱟᱢ ᱫᱚᱭ ᱧᱟᱢ ᱞᱮᱜᱼᱟ ᱵᱟᱨ ᱫᱷᱟᱣ, ᱵᱟᱨ ᱫᱷᱟᱣ ᱧᱟᱢ ᱠᱟᱛᱮ ᱨᱮᱜᱮ ᱵᱚᱸᱜᱟᱭᱮᱱᱟ᱾ ᱫᱤᱥᱚᱢ ᱯᱮᱲᱟ, ᱱᱚᱣᱟ ᱫᱚ ᱦᱩᱭᱩᱜ ᱠᱟᱱᱟ ᱳᱰᱤᱥᱟ, ᱳᱰᱤᱥᱟ ᱨᱮᱭᱟᱜ ᱢᱚᱭᱩᱨᱵᱷᱚᱸᱡᱽ ᱰᱤᱥᱴᱨᱤᱠᱴ᱾ ᱡᱟᱦᱟᱸ ᱡᱟᱭᱜᱟ ᱨᱮᱞᱤᱧ ᱦᱮᱡ ᱟᱠᱟᱱᱟ, ᱱᱚᱣᱟ ᱫᱚ ᱥᱚᱨᱚᱛ ᱜᱨᱟᱢ ᱯᱚᱧᱪᱟᱭᱮᱛ ᱨᱮᱭᱟᱜ ᱢᱟᱨᱮᱰᱤ ᱟᱹᱛᱩ, 9 ᱱᱚᱢᱵᱚᱨ ᱣᱟᱨᱰ ᱠᱟᱱᱟ᱾ ᱫᱩᱠ ᱨᱮᱭᱟᱜ ᱠᱟᱛᱷᱟ, ᱱᱩᱠᱤᱱ ᱟᱭᱳ ᱛᱟᱹᱠᱤᱱ ᱥᱩᱨ ᱨᱮ ᱡᱟᱦᱟᱸ ᱞᱤᱧ ᱫᱩᱲᱩᱵ ᱟᱠᱟᱱᱟ, ᱟᱹᱠᱤᱱᱤᱡ ᱜᱤᱫᱽᱨᱟᱹ ᱛᱮᱦᱮᱧ ᱠᱷᱚᱱ 15 ᱵᱚᱨᱥᱚ ᱦᱩᱭᱱᱟ, ᱯᱮ ᱯᱮᱭᱟ ᱥᱚᱨᱯᱚᱧᱪ ᱠᱚ ᱯᱟᱨᱚᱢᱮᱱᱟ, ᱟᱹᱠᱤᱱ ᱞᱟᱹᱜᱤᱫ ᱫᱚᱨᱠᱷᱟᱥᱛᱚ ᱠᱤᱱ ᱯᱚᱠᱟᱣ ᱞᱟᱜᱼᱟ, ᱢᱮᱱᱠᱷᱟᱱ ᱪᱮᱫ ᱦᱚᱸ ᱵᱟᱝ ᱦᱩᱭ ᱫᱟᱲᱮᱭᱟᱫᱼᱟ ᱱᱤᱛ ᱵᱷᱳᱨ᱾ ᱛᱚ ᱫᱩᱠ ᱨᱮᱭᱟᱜ ᱠᱟᱛᱷᱟ, ᱥᱟᱠᱟᱢ ᱯᱟᱹᱴᱤ ᱠᱟᱛᱮ ᱠᱤᱱ ᱟᱹᱥᱩᱞᱚᱜᱼᱟ᱾ ᱡᱩᱫᱤ ᱥᱟᱠᱟᱢ ᱟᱹᱠᱷᱨᱤᱧᱮᱱᱟ, ᱡᱚᱢᱟᱠᱚ, ᱥᱟᱠᱟᱢ ᱵᱟᱭ ᱟᱹᱠᱷᱨᱤᱧᱚᱜ ᱠᱷᱟᱱ ᱨᱮᱸᱜᱮᱡ ᱛᱮᱠᱚ ᱛᱟᱦᱮᱱᱟ᱾ ᱛᱚ ᱞᱟᱹᱭ ᱢᱮ, ᱟᱯᱮ ᱧᱮᱧᱮᱞ ᱠᱚ ᱱᱚᱣᱟ ᱥᱩᱨ ᱨᱤᱱ ᱱᱮᱛᱟ, ᱢᱚᱱᱛᱨᱤ, ᱥᱚᱨᱯᱚᱧᱪ ᱪᱮᱫ ᱠᱩᱞᱤ ᱠᱚᱠᱚ ᱦᱮᱡ ᱟᱠᱟᱱᱟ ᱚᱠᱚᱭ? ᱚᱠᱚᱭ ᱦᱚᱸ ᱵᱟᱠᱚ ᱦᱮᱡ ᱵᱟᱲᱟ ᱟᱠᱟᱱᱟ᱾ ᱛᱤᱥ ᱦᱚᱸ ᱵᱟᱠᱚ ᱦᱮᱡ ᱟᱠᱟᱱᱟ? ᱵᱟᱠᱚ ᱦᱮᱡ ᱩᱛᱟᱹᱨ ᱟᱠᱟᱱᱟ᱾ ᱪᱮᱫ ᱠᱚᱯᱮ ᱠᱟᱹᱢᱤ ᱠᱟᱱᱟ, ᱪᱮᱫ ᱠᱚᱯᱮ ᱡᱚᱢ ᱵᱟᱲᱟ, ᱚᱱᱟ ᱦᱚᱸ ᱵᱟᱠᱚ ᱠᱩᱞᱤ ᱪᱮᱫ ᱦᱚᱸ ᱵᱟᱠᱚ ᱠᱩᱞᱤ ᱟᱠᱟᱫ? ᱵᱟᱠᱚ ᱠᱩᱞᱤ ᱟᱠᱟᱫ᱾ ᱛᱤᱥ ᱦᱚᱸ ᱵᱟᱠᱚ ᱠᱩᱞᱤ ᱟᱠᱟᱫ? ᱛᱤᱥ ᱦᱚᱸ ᱵᱟᱝ, ᱵᱟᱠᱚ ᱦᱮᱡ ᱩᱛᱟᱹᱨ ᱟᱠᱟᱱᱟ ᱦᱮᱡ ᱜᱮ᱾ ᱟᱹᱵᱤᱱ ᱜᱮ ᱪᱮᱫ ᱞᱮᱠᱟ ᱨᱮᱵᱤᱱ ᱦᱮᱡ ᱟᱠᱟᱱᱟ ᱦᱟᱸᱜ ᱱᱤᱭᱟᱹ ᱫᱷᱟᱣ? ᱯᱨᱚᱛᱷᱚᱢ ᱟᱹᱞᱤᱧ? ᱟᱪᱪᱷᱟ, ᱟᱪᱪᱷᱟ᱾ ᱧᱮᱞ ᱯᱮ ᱜᱚᱢᱠᱮ ᱠᱚ, ᱛᱮᱦᱮᱧ ᱱᱤᱭᱩᱡᱽ ᱥᱟᱱᱛᱟᱞ ᱥᱟᱢᱱᱟ ᱨᱮ, ᱠᱮᱢᱨᱟ ᱥᱟᱢᱱᱟ ᱨᱮ ᱡᱟᱦᱟᱸ ᱠᱤᱱ ᱞᱟᱹᱭᱮᱜᱼᱟ, ᱱᱩᱠᱤᱱ ᱟᱭᱳ ᱛᱟᱹᱠᱤᱱ ᱨᱟᱜ ᱢᱮᱫᱦᱟ ᱟᱛᱮ, ᱚᱠᱚᱭ ᱥᱚᱨᱯᱚᱧᱪ, ᱮᱢᱮᱞᱮ, ᱢᱚᱱᱛᱨᱤ, ᱯᱨᱚᱥᱟᱥᱚᱱ ᱪᱤᱞᱤ ᱦᱚᱸ ᱟᱠᱚ ᱠᱩᱞᱤ ᱵᱟᱠᱚ ᱦᱮᱡ ᱟᱠᱟᱱᱟ᱾ ᱱᱩᱱᱟᱹᱜ ᱫᱩᱠ ᱨᱮ ᱢᱮᱱᱟᱜ ᱠᱚᱣᱟ᱾ ᱩᱱᱠᱤᱱᱟᱜ ᱞᱟᱹᱭ ᱠᱟᱛᱷᱟ, 12 ᱴᱟᱠᱟ ᱛᱮ ᱯᱟᱛᱲᱟ ᱠᱤᱱ ᱟᱹᱠᱷᱨᱤᱧᱟ᱾ ᱡᱩᱫᱤ ᱟᱹᱠᱷᱨᱤᱧᱮᱱ ᱠᱷᱟᱱ ᱫᱟᱠᱟ ᱠᱚ ᱡᱚᱢᱟ, ᱡᱩᱫᱤ ᱵᱟᱝ ᱟᱹᱠᱷᱨᱤᱧᱚᱜ ᱠᱷᱟᱱ ᱵᱟᱠᱚ ᱡᱚᱢᱟ᱾ ᱟᱨ ᱱᱚᱣᱟ ᱠᱷᱚᱱ ᱫᱩᱠ ᱠᱟᱛᱷᱟ ᱟᱨ ᱪᱮᱫ ᱵᱚᱱ ᱢᱮᱱᱟ? ᱩᱱᱠᱤᱱ ᱟᱭᱳ ᱛᱟᱹᱠᱤᱱ ᱛᱮᱦᱮᱧ ᱠᱤᱱ ᱢᱮᱱᱮᱫᱼᱟ, ᱪᱤᱞᱤ ᱦᱚᱸ ᱵᱟᱠᱚ ᱦᱮᱡ ᱟᱠᱟᱱᱟ᱾ ᱯᱨᱚᱛᱷᱚᱢ ᱟᱵᱚ ᱱᱤᱭᱩᱡᱽ ᱥᱟᱱᱛᱟᱞ ᱴᱤᱢ ᱱᱩᱠᱤᱱᱟᱜ ᱚᱲᱟᱜ ᱠᱚ ᱦᱮᱡ ᱟᱠᱟᱱᱟ᱾ ᱟᱨ ᱱᱚᱣᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱠᱤᱱ ᱪᱟᱞ ᱟᱠᱟᱫ ᱵᱚᱱᱟ ᱢᱮᱱᱛᱮ ᱟᱹᱠᱤᱱ ᱢᱮᱫ ᱫᱟᱜ ᱡᱚᱨᱚ ᱟᱛᱮ ᱠᱤᱱ ᱞᱟᱹᱭ ᱟᱠᱟᱫᱼᱟ᱾ ᱞᱟᱹᱭᱟᱵᱤᱱ, ᱟᱨ ᱢᱤᱫᱴᱤᱡ ᱠᱟᱛᱷᱟ ᱵᱤᱱ ᱞᱟᱹᱭᱟ, ᱟᱹᱵᱤᱱ ᱥᱚᱨᱠᱟᱨ ᱪᱮᱫ ᱵᱤᱱ ᱢᱮᱛᱟᱭᱟ? ᱥᱚᱨᱠᱟᱨ ᱪᱮᱫ ᱞᱤᱧ ᱢᱮᱛᱟᱭᱟ? ᱟᱫᱚ ᱱᱚᱜᱼᱚ ᱱᱚᱝᱠᱟ ᱨᱮᱸᱜᱮᱡ ᱨᱟᱵᱟᱝ ᱦᱚᱲ ᱪᱮᱫ ᱦᱚᱸ ᱵᱟᱹᱞᱤᱧ ᱧᱟᱢ ᱫᱟᱲᱮᱭᱟᱜ ᱠᱟᱱᱟ᱾ ᱡᱟᱦᱟᱸ ᱜᱮ ᱥᱟᱠᱟᱢ ᱠᱚᱞᱤᱧ ᱯᱟᱹᱴᱤ ᱵᱟᱲᱟᱭᱟ, ᱚᱱᱟ ᱠᱚᱛᱮ ᱞᱮ ᱡᱚᱢ ᱵᱟᱲᱟᱭᱟ᱾ ᱥᱚᱨᱠᱟᱨ ᱪᱮᱫ ᱠᱚ ᱥᱩᱵᱤᱫᱷᱟ ᱟᱹᱵᱤᱱ ᱠᱟᱱᱟ? ᱪᱮᱫ ᱦᱚᱸ ᱵᱟᱭ ᱥᱩᱵᱤᱫᱷᱟ ᱟᱞᱮ᱾ ᱚᱱᱮ ᱵᱤᱯᱤᱮᱞ ᱪᱟᱣᱞᱮ ᱜᱮ ᱮᱢ ᱧᱚᱜᱚᱜ ᱠᱟᱱᱟ, ᱤᱱᱟᱹᱜᱮ᱾ ᱤᱱᱟᱹ ᱦᱚᱸ ᱯᱟᱹᱨᱣᱟᱹ ᱠᱚᱛᱮ ᱵᱚᱫᱚᱞᱟ, ᱦᱟᱺᱰᱤ ᱠᱚᱛᱮ ᱵᱚᱫᱚᱞᱟ᱾ ᱵᱤᱯᱤᱮᱞ ᱪᱟᱣᱞᱮ ᱯᱟᱹᱨᱣᱟᱹ ᱛᱮ ᱵᱚᱫᱚᱞᱟ᱾ ᱜᱚᱢᱠᱮ ᱠᱚ, ᱵᱤᱯᱤᱮᱞ ᱪᱟᱣᱞᱮ ᱡᱟᱦᱟᱸ ᱧᱟᱢᱚᱜᱼᱟ, ᱱᱩᱠᱤᱱ ᱮ ᱫᱟᱞ ᱠᱤᱱᱟ, ᱫᱟᱞ ᱠᱟᱛᱮ ᱚᱱᱟ ᱫᱚ ᱟᱹᱠᱷᱨᱤᱧᱟᱭ ᱟᱹᱠᱤᱱᱤᱡ ᱡᱟᱶᱟᱭ, ᱪᱤᱞᱤ ᱧᱩᱛᱩᱢ? ᱨᱟᱢᱨᱟᱭ ᱴᱩᱰᱩ᱾ ᱨᱟᱢᱨᱟᱭ ᱴᱩᱰᱩ ᱜᱚᱢᱠᱮ ᱛᱟᱹᱠᱤᱱ ᱱᱩᱠᱤᱱ ᱠᱤᱱ ᱟᱹᱠᱷᱨᱤᱧᱟ᱾ ᱟᱨ ᱪᱮᱫ ᱵᱚᱱ ᱢᱮᱱᱟ, ᱥᱟᱱᱛᱟᱲ ᱫᱩᱠᱷᱟᱹᱞᱤ ᱠᱷᱚᱵᱚᱨ, ᱱᱚᱣᱟ ᱵᱷᱤᱡᱩᱣᱟᱞ ᱧᱮᱞ ᱠᱟᱛᱮ ᱟᱯᱮ ᱠᱚᱢᱮᱱᱴ ᱯᱮ, ᱱᱤᱭᱩᱡᱽ ᱥᱟᱱᱛᱟᱞ, ᱟᱵᱚᱣᱟᱜ ᱥᱟᱱᱛᱟᱲ ᱥᱚᱢᱟᱡᱽ ᱪᱮᱫ ᱠᱟᱱᱟ᱾ ᱜᱨᱟᱣᱩᱱᱰ ᱡᱤᱨᱳ ᱠᱷᱚᱱ ᱟᱹᱞᱤᱧ ᱜᱮ ᱡᱚᱜᱽᱫᱤᱥ ᱢᱩᱨᱢᱩ, ᱱᱤᱭᱩᱡᱽ ᱥᱟᱱᱛᱟᱞ, ᱥᱟᱱᱟᱢ ᱠᱚ ᱡᱚᱦᱟᱨ᱾ ᱠᱟᱱᱟ ᱱᱟᱭᱮᱵ ᱥᱚᱨᱯᱚᱧᱪ ᱥᱚᱨᱚᱛ ᱡᱤᱯᱤ, 9 ᱱᱚᱢᱵᱚᱨ ᱣᱟᱨᱰ᱾ ᱠᱟᱹᱯᱨᱟᱹᱭ ᱛᱤᱠᱤᱱᱤᱡ ᱩᱱᱤ ᱠᱚᱲᱟ ᱜᱤᱫᱽᱨᱟᱹ 15 ᱵᱚᱨᱥᱚ ᱦᱩᱭᱮᱱᱟ, ᱵᱷᱚᱛᱟ ᱵᱟᱭ ᱧᱟᱢᱮᱜᱼᱟ, ᱪᱮᱫ ᱵᱤᱱ ᱢᱮᱱᱟ ᱜᱚᱢᱠᱮ? ᱧᱟᱢ ᱠᱟᱱ ᱛᱮᱦᱚᱸ ᱦᱩᱱᱟᱹᱝ ᱵᱮᱥᱚᱜ ᱦᱩᱱᱟᱹᱝ ᱵᱟᱭ ᱧᱟᱢᱮᱜᱼᱟ, ᱚᱱᱟᱜᱮ ᱫᱩᱠ ᱨᱮᱱᱟᱜ ᱠᱟᱛᱷᱟ ᱫᱚ᱾ ᱵᱟᱨ ᱯᱮ ᱫᱷᱟᱣ ᱫᱚᱨᱠᱷᱟᱥᱛ ᱠᱚ ᱮᱢ ᱟᱠᱟᱫᱼᱟ, ᱠᱤᱱᱛᱩ ᱚᱱᱟ ᱯᱚᱨᱮ 3-4 ᱢᱟᱥ ᱯᱩᱨᱵᱚ ᱨᱮ ᱟᱹᱞᱤᱧ ᱵᱤᱰᱤᱳ ᱟᱨ ᱠᱚᱞᱮᱠᱴᱚᱨ, ᱛᱚᱦᱥᱤᱞᱫᱟᱨ ᱞᱤᱧ ᱮᱢ ᱟᱠᱟᱫ ᱠᱚᱣᱟ ᱚᱱᱟ ᱫᱚᱨᱠᱷᱟᱥᱛ ᱫᱚ᱾ ᱚᱱᱟ ᱠᱚᱨᱟᱣ ᱟᱞᱮ ᱢᱮᱱᱛᱮ ᱠᱚ ᱞᱟᱹᱭ ᱟᱠᱟᱫ ᱞᱤᱧᱟᱹ᱾ ᱱᱤᱛᱚᱜ ᱫᱷᱟᱹᱵᱤᱡ ᱵᱟᱭ ᱦᱩᱭ ᱟᱠᱟᱱᱟ᱾ ᱵᱟᱭ ᱦᱩᱭ ᱟᱠᱟᱱᱟ᱾ ᱟᱹᱰᱤ ᱥᱮᱨᱢᱟ ᱦᱩᱭᱮᱱᱟ ᱚᱱᱠᱟ ᱠᱚ ᱯᱚᱠᱟᱣ ᱵᱟᱲᱟᱭᱮᱫᱼᱟ᱾ ᱦᱳᱭ, ᱢᱟᱲᱟᱝ ᱟᱹᱰᱤ ᱫᱷᱟᱣ ᱠᱚ ᱫᱷᱩᱲ ᱛᱮᱠᱚ ᱵᱷᱟᱜᱟᱣ ᱩᱛᱟᱹᱨ ᱟᱠᱟᱱᱟ, ᱠᱤᱱᱛᱩ ᱵᱟᱭ ᱦᱩᱭ ᱟᱠᱟᱱᱟ ᱱᱤᱛᱚᱜ᱾ ᱟᱪᱪᱷᱟ, ᱟᱪᱪᱷᱟ᱾ ᱟᱹᱵᱤᱱ ᱪᱮᱫ ᱵᱤᱱ ᱢᱮᱱᱟ ᱜᱚᱢᱠᱮ? ᱡᱩᱫᱤ ᱦᱩᱱᱟᱹᱝ ᱯᱨᱚᱥᱟᱥᱚᱱᱤᱠ ᱦᱩᱱᱟᱹᱝ ᱱᱩᱭ ᱜᱤᱫᱽᱨᱟᱹ ᱞᱟᱹᱜᱤᱫ ᱦᱩᱱᱟᱹᱝ ᱠᱚ ᱠᱚᱨᱟᱣᱟᱭ ᱠᱷᱟᱱ ᱫᱚ, ᱚᱱᱟ ᱵᱷᱚᱛᱟ ᱨᱮᱦᱚᱸ ᱡᱟᱦᱟᱱᱟᱜ ᱨᱮᱦᱚᱸ, ᱮᱱᱠᱷᱟᱱ ᱠᱤᱪᱷᱩ ᱯᱚᱨᱤᱵᱟᱨ ᱠᱚ ᱪᱚᱲᱟᱣᱟ᱾ ᱪᱮᱫ ᱪᱮᱫ ᱥᱟᱠᱟᱢ ᱢᱟᱱᱮ ᱯᱟᱛᱲᱟ ᱯᱟᱹᱴᱤ ᱠᱟᱛᱮᱫ ᱠᱚ ᱪᱚᱲᱟᱜ ᱠᱟᱱᱟ ᱯᱚᱨᱤᱵᱟᱨ᱾ ᱥᱟᱠᱟᱢ ᱯᱟᱛᱲᱟ ᱠᱚ ᱯᱟᱹᱴᱤᱭᱟ᱾ ᱡᱩᱫᱤ ᱵᱟᱝ ᱟᱹᱠᱷᱨᱤᱧᱚᱜᱼᱟ? ᱪᱮᱫ ᱦᱚᱸ ᱵᱟᱝ, ᱩᱯᱟᱹᱥ ᱨᱮᱠᱚ ᱛᱟᱦᱮᱱᱟ᱾ ᱨᱮᱸᱜᱮᱡ ᱛᱮᱠᱚ ᱛᱟᱦᱮᱱᱟ᱾ ᱵᱟᱝᱠᱷᱟᱱ ᱫᱷᱟᱨ ᱩᱫᱷᱟᱹᱨ ᱠᱟᱛᱮ ᱟᱹᱜᱩᱭᱟ, ᱢᱤᱫ ᱫᱤᱱ ᱵᱟᱨ ᱥᱤᱧ ᱠᱚ ᱟᱹᱜᱩ ᱵᱟᱲᱟ ᱠᱟᱛᱮ ᱟᱨ ᱠᱚ ᱨᱮᱸᱜᱮᱡ ᱠᱟᱛᱮ ᱠᱚ ᱛᱟᱦᱮᱱᱟ᱾ ᱮᱱᱠᱷᱟᱱ ᱜᱚᱢᱠᱮ, ᱟᱹᱵᱤᱱ ᱜᱚᱲᱚ ᱨᱮᱜᱮ ᱢᱮᱱᱟᱜ ᱵᱤᱱᱟ? ᱦᱚᱸ, ᱜᱚᱲᱚ ᱨᱮᱜᱮ ᱢᱮᱱᱟᱜ ᱞᱤᱧᱟ᱾ ᱟᱫᱚ ᱟᱞᱮ ᱱᱤᱭᱩᱡᱽ ᱵᱟᱞᱟ, ᱥᱟᱱᱛᱟᱞ ᱱᱤᱭᱩᱡᱽ ᱪᱮᱫ ᱵᱤᱱ ᱢᱮᱛᱟᱭᱟ? ᱡᱩᱫᱤ ᱟᱵᱚ ᱱᱚᱣᱟ ᱱᱤᱭᱩᱡᱽ ᱛᱮ ᱡᱩᱫᱤ ᱟᱠᱚ ᱚᱱᱟ ᱠᱷᱚᱵᱚᱨ ᱡᱩᱫᱤ ᱠᱚ ᱥᱮᱴᱮᱨ ᱟᱠᱚᱣᱟ ᱦᱩᱱᱟᱹᱝ ᱤᱭᱟᱹ ᱠᱚ, ᱚᱱᱟ ᱯᱨᱚᱥᱟᱥᱚᱱᱤᱠ ᱠᱚ, ᱮᱱᱠᱷᱟᱱ ᱫᱚ ᱱᱤᱦᱟᱹᱛ ᱦᱩᱱᱟᱹᱝ ᱩᱱᱤ ᱜᱤᱫᱽᱨᱟᱹᱭ ᱧᱟᱢ ᱠᱷᱟᱱ ᱫᱚ ᱦᱩᱱᱟᱹᱝ ᱟᱹᱰᱤ ᱵᱷᱟᱹᱜᱤ ᱨᱮᱱᱟᱜ ᱠᱟᱛᱷᱟ᱾